ᱤᱧ ᱥᱩᱨᱮᱥ ᱢᱩᱨᱢᱩ ᱟᱨ SKMU university ᱫᱩᱢᱠᱟ ᱠᱷᱚᱱ MAᱧ ᱯᱟᱥ ᱠᱮᱫᱟ᱾ ᱟᱨ ᱟᱞᱮ ᱱᱚᱣᱟ ᱯᱨᱮᱥ ᱠᱚᱱᱯᱷᱟᱨᱮᱱᱥ ᱱᱚᱣᱟ ᱠᱷᱟᱹᱛᱤᱨ ᱛᱮᱞᱮ ᱠᱚᱨᱟᱣᱮᱫ ᱠᱟᱱᱟ ᱠᱤ ᱟᱞᱮ ᱱᱚᱴᱤ ᱡᱩᱣᱟᱹᱱ ᱠᱚᱲᱟ ᱢᱤᱞᱟᱹᱣ ᱠᱟᱛᱮ ᱟᱹᱫᱤᱵᱟᱹᱥᱤ ᱥᱚᱢᱟᱡᱽ ᱞᱟᱹᱜᱤᱫ ᱞᱮ ᱨᱤᱥᱟᱨᱪ ᱠᱮᱫᱟ᱾ ᱠᱟᱨᱚᱱ ᱱᱚᱣᱟ ᱠᱟᱱᱟ, ᱟᱞᱮ ᱞᱮ ᱧᱮᱞᱮᱫ ᱠᱟᱱᱟ ᱯᱩᱨᱟᱹ ᱥᱟᱱᱛᱟᱞ ᱯᱟᱨᱜᱟᱱᱟ ᱭᱟ ᱯᱩᱨᱟᱹ ᱵᱷᱟᱨᱚᱛ ᱨᱮ ᱟᱹᱫᱤᱵᱟᱹᱥᱤ ᱯᱩᱨᱟᱹ ᱛᱟᱭᱱᱚᱢ ᱨᱮ ᱢᱮᱱᱟᱜ ᱠᱚᱣᱟ᱾ ᱦᱟᱨ ᱪᱤᱡᱽ ᱨᱮ, ᱨᱟᱡᱽᱱᱤᱛᱤᱠ ᱪᱷᱮᱛᱨᱚ ᱨᱮ, ᱥᱟᱢᱟᱡᱤᱠ ᱪᱷᱮᱛᱨᱚ ᱨᱮ, ᱫᱷᱟᱨᱢᱤᱠ ᱪᱷᱮᱛᱨᱚ ᱨᱮ, ᱡᱟᱦᱟᱸ ᱛᱤᱱᱟᱹᱜ ᱟᱵᱚᱣᱟᱜ ᱟᱹᱫᱤᱵᱟᱹᱥᱤ ᱵᱟᱧᱪᱟᱣ ᱞᱟᱹᱜᱤᱫ ᱡᱚᱛᱚ ᱪᱷᱮᱛᱨᱚ ᱨᱮ ᱟᱹᱰᱤ ᱠᱚᱢᱡᱳᱨᱤ ᱟᱨ ᱱᱤᱪᱟᱹᱨ ᱟᱨ ᱮᱠᱫᱚᱢ ᱠᱚᱪᱞᱚᱱ ᱨᱮ ᱢᱮᱱᱟᱜ ᱵᱚᱱᱟ᱾ ᱟᱨ ᱱᱚᱣᱟ ᱧᱮᱞ ᱠᱟᱛᱮ ᱟᱞᱮ ᱡᱩᱣᱟᱹᱱ ᱞᱮ ᱯᱷᱮᱥᱞᱟ ᱠᱮᱫᱟ ᱠᱤ ᱵᱚᱞᱮ ᱟᱵᱚ ᱥᱚᱢᱟᱡᱽ ᱞᱟᱹᱜᱤᱫ ᱵᱚᱱ ᱨᱤᱥᱟᱨᱪᱟ, ᱪᱮᱫ ᱠᱟᱨᱚᱱ ᱢᱮᱱᱟᱜᱼᱟ ᱟᱨ ᱚᱱᱟ ᱠᱟᱨᱚᱱ ᱨᱮ ᱪᱮᱫ, ᱚᱱᱟ ᱠᱟᱨᱚᱱ ᱠᱮ ᱯᱤᱪᱷᱮ ᱠᱭᱟ ᱦᱮ, ᱪᱮᱫ ᱢᱮᱱᱟᱜᱼᱟ, ᱪᱮᱫ ᱠᱷᱟᱹᱛᱤᱨ ᱟᱵᱚ ᱵᱚᱱ ᱛᱟᱭᱱᱚᱢ ᱠᱟᱱᱟ᱾ ᱛᱚ ᱟᱞᱮ ᱟᱴᱴᱤ ᱢᱩᱫᱽᱫᱟ ᱤᱫᱤ ᱠᱟᱛᱮ ᱞᱮ ᱨᱤᱥᱟᱨᱪ ᱠᱮᱫᱟ᱾ 1 ᱱᱚᱢᱵᱚᱨ ᱫᱚ ᱦᱩᱭᱱᱟ ᱢᱟᱹᱡᱷᱤ ᱯᱟᱨᱜᱟᱱᱟ ᱥᱟᱥᱚᱱ ᱵᱮᱵᱚᱥᱛᱷᱟ, ᱟᱨ ᱱᱚᱣᱟ ᱞᱮ ᱨᱤᱥᱟᱨᱪ ᱠᱮᱫᱟ᱾ 2 ᱱᱚᱢᱵᱚᱨ ᱦᱩᱭᱱᱟ ᱥᱤᱠᱪᱷᱟ, 3 ᱱᱚᱢᱵᱚᱨ ᱦᱟᱲᱭᱟ ᱫᱟᱨᱩ, 4 ᱱᱚᱢᱵᱚᱨ ᱨᱟᱡᱽᱱᱤᱛᱤᱠ, ᱟᱹᱫᱤᱵᱟᱹᱥᱤ ᱨᱟᱡᱽᱱᱤᱛᱤᱠ ᱪᱷᱮᱛᱨᱚ ᱪᱮᱫᱟᱜ ᱛᱟᱭᱱᱚᱢ ᱢᱮᱱᱟᱜ ᱠᱚᱣᱟ, ᱩᱱᱠᱩ ᱨᱟᱡᱽᱱᱤᱛᱤ ᱥᱟᱞᱟᱜ ᱚᱠᱟ ᱞᱮᱠᱟ ᱡᱚᱲᱟᱣ ᱢᱮᱱᱟᱜ ᱠᱚᱣᱟ, ᱱᱚᱣᱟ ᱵᱟᱵᱚᱛ ᱨᱮ᱾ ᱫᱚᱥᱟᱨ, ᱟᱞᱮ ᱟᱹᱫᱤᱵᱟᱹᱥᱤ ᱥᱟᱱᱛᱟᱲ, ᱟᱵᱚ ᱟᱹᱫᱤᱵᱟᱹᱥᱤ ᱥᱟᱱᱛᱟᱲ ᱨᱮ ᱟᱹᱰᱤᱜᱟᱱ ᱢᱮᱞᱟ ᱴᱷᱮᱞᱟ, ᱡᱟᱛᱨᱟ ᱯᱟᱛᱟ, ᱚᱨᱠᱮᱥᱴᱨᱟ ᱦᱩᱭᱩᱜ ᱠᱟᱱᱟ, ᱱᱚᱣᱟ ᱠᱚ ᱵᱟᱨᱮ ᱛᱮᱦᱚᱸ ᱞᱮ ᱨᱤᱥᱟᱨᱪ ᱠᱮᱫᱟ᱾ ᱟᱫᱚ ᱚᱱᱟ ᱨᱮᱫᱚ ᱢᱤᱫᱴᱮᱱ ᱯᱷᱩᱴᱵᱚᱞ ᱜᱮᱢ ᱢᱩᱫᱽᱫᱟ ᱞᱮ ᱫᱚᱦᱚ ᱠᱮᱫᱟ, ᱢᱮᱞᱟ ᱟᱨ DJ sound ᱟᱨ ᱦᱟᱹᱴᱭᱟᱹ᱾ ᱢᱮᱱᱠᱷᱟᱱ ᱵᱟᱨᱭᱟ ᱯᱮᱭᱟ ᱢᱩᱫᱽᱫᱟ ᱫᱚ ᱱᱚᱝᱠᱟ ᱯᱮ ᱟᱹᱭᱠᱟᱹᱣᱟ, ᱟᱹᱰᱤ ᱦᱟᱦᱟᱲᱟ ᱯᱮ ᱟᱹᱭᱠᱟᱹᱣᱟ᱾ ᱡᱮᱥᱮ ᱢᱩᱫᱽᱫᱟ ᱦᱩᱭᱱᱟ ᱯᱷᱩᱴᱵᱚᱞ, ᱢᱮᱞᱟ, DJ sound ᱟᱨ ᱦᱟᱹᱴᱭᱟᱹ, ᱱᱚᱣᱟ ᱟᱹᱫᱤᱵᱟᱹᱥᱤ ᱥᱚᱢᱟᱡᱽ ᱛᱟᱞᱟᱨᱮ᱾ ᱱᱚᱣᱟ ᱫᱚ ᱟᱯᱮ ᱞᱟᱹᱜᱤᱫ ᱟᱹᱰᱤ ᱯᱮ ᱢᱮᱱᱟ ᱠᱚᱴᱷᱤᱱ, ᱱᱚᱣᱟ ᱞᱟᱹᱜᱤᱫ ᱯᱮ ᱨᱤᱥᱟᱨᱪ ᱠᱟᱱᱟ ᱪᱮᱫ ᱠᱟᱱᱟ᱾ ᱢᱮᱱᱠᱷᱟᱱ ᱱᱚᱣᱟ ᱨᱮ ᱯᱩᱨᱟᱹ ᱵᱤᱥᱛᱟᱨᱤᱧ ᱢᱮᱱᱠᱷᱟᱱ ᱟᱵᱚ ᱟᱹᱫᱤᱵᱟᱹᱥᱤ ᱡᱩᱣᱟᱹᱱ ᱱᱚᱣᱟ ᱯᱷᱩᱴᱵᱚᱞ ᱟᱨ ᱢᱮᱞᱟ DJ ᱨᱮᱧ ᱦᱤᱡᱩᱜ ᱠᱟᱱᱟ ᱱᱟᱥᱮ ᱞᱟᱹᱜᱤᱫ᱾ ᱟᱹᱫᱤᱵᱟᱹᱥᱤ ᱡᱩᱣᱟᱹᱱ ᱟᱵᱚᱣᱟᱜ ᱥᱚᱝᱜᱚᱴᱷᱚᱱ ᱭᱟ ᱟᱵᱚᱣᱟᱜ ᱦᱚᱠ ᱚᱫᱷᱤᱠᱟᱨ ᱞᱟᱹᱜᱤᱫ ᱵᱟᱠᱚ ᱞᱟᱹᱲᱦᱟᱹᱭᱟ᱾ 99% ᱟᱹᱫᱤᱵᱟᱹᱥᱤ ᱡᱩᱣᱟᱹᱱ ᱱᱚᱣᱟ ᱜᱮᱠᱚ ᱯᱤᱪᱷᱟᱭᱟ᱾ ᱟᱨ ᱚᱱᱟ ᱠᱟᱨᱚᱱ ᱛᱮ ᱟᱞᱮ ᱨᱤᱥᱟᱨᱪ ᱧᱟᱢ ᱠᱮᱫᱟ, ᱱᱚᱣᱟ ᱠᱟᱨᱚᱱ ᱛᱮᱜᱮ ᱟᱹᱫᱤᱵᱟᱹᱥᱤ ᱛᱮᱦᱮᱧ ᱜᱩᱡᱩᱜ ᱟᱨ ᱟᱫᱚᱜ ᱰᱟᱦᱟᱨ ᱨᱮ ᱢᱮᱱᱟᱜ ᱵᱚᱱᱟ᱾ ᱪᱮᱫᱟᱜ ᱥᱮ ᱟᱵᱚ ᱡᱩᱣᱟᱹᱱ ᱨᱮᱱᱟᱜ ᱮᱠᱛᱟ ᱟᱨ ᱛᱟᱠᱚᱛ ᱜᱮ ᱵᱟᱹᱱᱩᱜᱼᱟ᱾ ᱟᱨ ᱟᱞᱮᱭᱟᱜ ᱨᱤᱥᱟᱨᱪ ᱚᱱᱟ ᱤᱭᱟᱹ ᱛᱮᱜᱮ᱾ ᱟᱨ ᱵᱚᱞ ᱮᱱᱮᱡ ᱨᱮ ᱟᱞᱮ ᱟᱹᱫᱤᱵᱟᱹᱥᱤ ᱥᱚᱢᱟᱡᱽ ᱱᱚᱣᱟ ᱟᱹᱰᱤ ᱥᱟᱱᱛᱟᱞ ᱯᱟᱨᱜᱟᱱᱟ ᱮᱞᱟᱠᱟ ᱨᱮᱫᱚ ᱥᱩᱠᱨᱤ ᱟᱨ ᱯᱳᱞᱴᱨᱤ ᱠᱷᱟᱹᱛᱤᱨ ᱛᱮ ᱯᱩᱨᱟᱹ ᱟᱹᱫᱤᱵᱟᱹᱥᱤ ᱡᱩᱣᱟᱹᱱ ᱱᱤᱛᱚᱜ ᱮᱠᱫᱚᱢ ᱵᱮᱨᱵᱟᱫ ᱪᱟᱵᱟᱭᱮᱱᱟ ᱠᱚ᱾ ᱟᱞᱮ ᱨᱤᱥᱟᱨᱪ ᱠᱟᱛᱮ ᱞᱮ ᱧᱟᱢ ᱠᱮᱫᱟ, 99% ᱟᱹᱫᱤᱵᱟᱹᱥᱤ ᱡᱩᱣᱟᱹᱱ ᱟᱠᱚᱣᱟᱜ ᱦᱟᱥᱟ ᱵᱷᱟᱥᱟ ᱤᱡᱽᱡᱚᱛ ᱟᱵᱟᱫᱤ ᱞᱟᱹᱜᱤᱫ ᱵᱟᱠᱚ ᱞᱟᱹᱲᱦᱟᱹᱭᱟ ᱟᱨ ᱥᱚᱝᱜᱚᱴᱷᱚᱱ ᱨᱮᱦᱚᱸ ᱵᱟᱠᱚ ᱜᱚᱲᱚᱜᱼᱟ᱾ ᱟᱴᱷᱣᱟ ᱠᱚ ᱯᱟᱥᱟ ᱟᱨ ᱱᱚᱣᱟ ᱥᱩᱠᱨᱤ ᱯᱳᱞᱴᱨᱤ ᱪᱚᱱᱫ ᱯᱚᱭᱥᱟ ᱠᱷᱟᱹᱛᱤᱨ ᱛᱮ ᱟᱠᱚᱣᱟᱜ ᱡᱤᱱᱫᱮᱜᱤ ᱠᱚ ᱵᱮᱨᱵᱟᱫᱮᱫ ᱠᱟᱱᱟ᱾ ᱟᱨ ᱱᱚᱣᱟ ᱞᱟᱹᱜᱤᱫ ᱞᱮ ᱨᱤᱥᱟᱨᱪ ᱠᱮᱫᱟ ᱟᱨ ᱱᱚᱣᱟ ᱞᱮ ᱧᱟᱢ ᱠᱮᱫᱟ᱾ ᱥᱮᱢ ᱯᱚᱡᱤᱥᱚᱱ ᱢᱮᱞᱟ ᱨᱮ ᱢᱮᱱᱟᱜᱼᱟ, ᱥᱮᱢ ᱯᱚᱡᱤᱥᱚᱱ ᱟᱨ DJ sound ᱱᱚᱣᱟ ᱞᱟᱹᱜᱤᱫ ᱨᱤᱥᱟᱨᱪ ᱠᱮᱫᱟ᱾ ᱪᱮᱫᱟᱜ ᱥᱮ ᱟᱹᱫᱤᱵᱟᱹᱥᱤ ᱡᱟᱦᱟᱸ ᱛᱤᱱᱟᱹᱜ ᱜᱮ ᱟᱠᱚᱣᱟᱜ ᱮᱱᱮᱡ ᱥᱮᱨᱮᱧ ᱯᱚᱨᱚᱢᱯᱚᱨᱟ ᱟᱫᱚᱜ ᱠᱟᱱᱟ, ᱨᱩ ᱨᱟᱦᱟ, ᱛᱚ ᱱᱚᱣᱟ ᱫᱚ DJ ᱠᱟᱨᱚᱱ ᱠᱷᱟᱹᱛᱤᱨ ᱛᱮ᱾ ᱱᱚᱣᱟ ᱨᱮᱦᱚᱸ ᱟᱹᱫᱤᱵᱟᱹᱥᱤᱭᱟᱜ ᱟᱵᱚᱨᱮᱱ ᱢᱟᱹᱡᱷᱤ ᱯᱟᱨᱜᱟᱱᱟ ᱵᱤᱪᱟᱹᱨ ᱫᱚᱨᱠᱟᱨ᱾ ᱟᱜᱟᱨ ᱟᱢ ᱟᱹᱫᱤᱵᱟᱹᱥᱤ ᱠᱟᱱᱟᱢ, ᱟᱢᱟᱜ ᱩᱯᱨᱩᱢ ᱵᱟᱧᱪᱟᱣ ᱥᱟᱱᱟᱭᱮᱫ ᱢᱮᱭᱟ, ᱛᱚ ᱱᱚᱣᱟ ᱨᱮᱦᱚᱸ ᱠᱩᱪ ᱟᱢ ᱯᱟᱵᱚᱱᱫᱤ ᱞᱟᱜᱟᱣ ᱦᱩᱭᱩᱜ ᱛᱟᱢᱟ᱾ ᱫᱚᱥᱟᱨ ᱠᱟᱱᱟ ᱨᱟᱡᱽᱱᱤᱛᱤᱠ ᱠᱷᱮᱛᱨᱮ ᱨᱮ᱾ ᱨᱟᱡᱽᱱᱤᱛᱤᱠ ᱠᱷᱮᱛᱨᱮ ᱵᱮᱥᱤᱠᱟᱞᱤ ᱟᱵᱚ ᱫᱚᱠᱚ ᱢᱮᱱᱟ ᱟᱵᱚ ᱫᱚ ᱱᱚᱱ ᱯᱚᱞᱤᱴᱤᱠᱟᱞ᱾ ᱱᱚᱱ ᱯᱚᱞᱤᱴᱤᱠᱟᱞ ᱠᱷᱟᱹᱛᱤᱨ ᱢᱟᱱᱮ ᱪᱟᱯᱩ ᱡᱩᱲᱩ᱾ ᱱᱚᱱ ᱯᱚᱞᱤᱴᱤᱠᱟᱞ ᱢᱟᱱᱮ ᱪᱟᱯᱩ ᱡᱩᱲᱩ᱾ ᱡᱟᱦᱟᱸᱭ ᱥᱟᱶᱛᱟ ᱜᱮ ᱨᱟᱡᱽᱱᱤᱛᱤᱠ ᱵᱟᱭ ᱠᱩᱥᱤᱭᱟᱜᱼᱟ, ᱢᱚᱛᱞᱚᱵ ᱩᱱᱤ ᱫᱚ ᱪᱟᱯᱩ ᱡᱩᱲᱩᱭᱟᱜ ᱜᱩᱡᱩᱜ ᱰᱟᱦᱟᱨ ᱨᱮ ᱢᱮᱱᱟᱭᱟ, ᱭᱟ ᱩᱱᱤᱭᱟᱜ ᱥᱚᱪ ᱫᱚ ᱮᱠᱫᱚᱢ ᱱᱤᱪ ᱞᱟᱛᱟᱨ ᱜᱮᱛᱟᱭᱟ᱾ ᱟᱫᱚ ᱨᱟᱡᱽᱱᱤᱛᱤᱠ ᱭᱟ ᱱᱚᱣᱟ ᱡᱟᱦᱟᱸᱭ ᱢᱮᱱᱮᱫ ᱠᱟᱱᱟ ᱨᱟᱡᱽᱱᱤᱛᱤᱠ, ᱱᱚᱣᱟ ᱛᱮᱜᱮ ᱟᱹᱫᱤᱵᱟᱹᱥᱤ ᱠᱚ ᱵᱟᱧᱪᱟᱣ ᱫᱟᱲᱮᱭᱟᱜᱼᱟ, ᱱᱚᱣᱟ ᱛᱮᱜᱮ ᱦᱚᱠ ᱚᱫᱷᱤᱠᱟᱨ ᱠᱚ ᱧᱟᱢ ᱫᱟᱲᱮᱭᱟᱜᱼᱟ᱾ ᱟᱫᱚ ᱟᱞᱮᱭᱟᱜ ᱢᱟᱝ ᱠᱟᱱᱟ ᱠᱤ ᱵᱚᱞᱮ ᱱᱚᱣᱟ ᱨᱮ ᱨᱤᱥᱟᱨᱪ ᱠᱮᱫᱟ ᱟᱨ ᱢᱩᱨᱢᱩ ᱥᱟᱦᱮᱵ ᱞᱮ ᱮᱢᱟᱭᱟ, ᱱᱩᱭ ᱵᱤᱪᱟᱹᱨ ᱢᱟ ᱟᱨᱮ ᱧᱮᱞ ᱛᱟᱞᱮ ᱢᱟ᱾ ᱟᱞᱮ ᱟᱥᱟ ᱱᱚᱣᱟ ᱠᱟᱱᱟ ᱟᱨ ᱢᱤᱰᱤᱭᱟ ᱢᱟᱫᱽᱫᱷᱚᱢ ᱛᱮ ᱯᱩᱨᱟᱹ ᱫᱤᱥᱚᱢ ᱨᱮᱱ ᱠᱚ ᱧᱮᱞ ᱢᱟ᱾ ᱟᱨ ᱫᱚᱥᱟᱨ ᱦᱩᱭᱱᱟ ᱢᱟᱹᱡᱷᱤ ᱯᱟᱨᱜᱟᱱᱟ ᱥᱟᱥᱚᱱ ᱵᱮᱵᱚᱥᱛᱷᱟ᱾ ᱱᱚᱣᱟ ᱨᱮᱦᱚᱸ ᱱᱚᱝᱠᱟ ᱞᱮ ᱨᱤᱥᱟᱨᱪ ᱠᱮᱫᱟ ᱠᱤ ᱟᱵᱚᱣᱟᱜ ᱥᱟᱶᱛᱟ ᱨᱮᱱᱟᱜ ᱡᱟᱦᱟᱸ ᱠᱚᱱᱴᱨᱳᱞ ᱠᱟᱱᱟ, ᱦᱮᱰᱢᱟᱥᱴᱟᱨ ᱢᱟᱹᱡᱷᱤ ᱯᱟᱨᱜᱟᱱᱟ ᱠᱟᱱᱟ, ᱢᱮᱱᱠᱷᱟᱱ ᱱᱚᱣᱟ ᱟᱵᱚ ᱛᱮᱦᱮᱧ ᱟᱵᱚᱨᱮᱱ ᱥᱟᱶᱛᱟ ᱨᱮᱱ ᱱᱩᱠᱩᱣᱟᱜ ᱨᱮ ᱫᱤᱢᱟᱜᱽ ᱨᱮ ᱱᱚᱣᱟ ᱟᱠᱚᱣᱟᱜ ᱯᱚᱫᱽ ᱢᱟᱹᱡᱷᱤ ᱠᱟᱱᱟᱭ ᱨᱮᱦᱚᱸ, ᱢᱮᱱᱠᱷᱟᱱ ᱢᱟᱹᱡᱷᱤ ᱨᱮᱱᱟᱜ ᱪᱟᱞᱟᱣ ᱵᱟᱱᱟᱣ ᱨᱮᱱᱟᱜ ᱠᱳᱭ ᱫᱤᱢᱟᱜᱽ ᱵᱟᱹᱱᱩᱜ ᱛᱟᱭᱟ᱾ ᱪᱮᱫᱟᱜ ᱥᱮ ᱱᱩᱠᱩ ᱟᱱᱯᱟᱲ ᱜᱟᱣᱟᱨ ᱯᱤᱭᱟᱹᱠᱟᱨ ᱢᱟᱛᱟᱞ ᱠᱟᱱᱟ ᱠᱚ, ᱱᱩᱠᱩ ᱥᱚᱝᱵᱤᱫᱷᱟᱱ ᱠᱟᱹᱱᱩᱱ ᱦᱚᱸ ᱵᱟᱠᱚ ᱵᱟᱲᱟᱭᱟ᱾ ᱥᱮ ᱥᱤᱥᱴᱮᱢ ᱛᱮ ᱟᱵᱚᱣᱟᱜ ᱢᱟᱱᱮ ᱡᱟᱦᱟᱸ ᱛᱤᱱᱟᱹᱜ ᱜᱮ ᱚᱫᱷᱤᱠᱟᱨ ᱟᱫᱚᱜ ᱠᱟᱱᱟ, ᱵᱷᱟᱥᱟ ᱟᱫᱚᱜ ᱠᱟᱱᱟ, ᱛᱚ ᱱᱩᱠᱩ ᱠᱚᱦᱚᱸ ᱫᱳᱥᱤᱫᱟᱨ ᱠᱟᱱᱟ ᱠᱚ, ᱪᱮᱫᱟᱜ ᱱᱩᱠᱩ ᱵᱟᱠᱚ ᱵᱤᱪᱟᱹᱨᱟ ᱥᱚᱢᱟᱡᱽ ᱨᱮ᱾ ᱟᱫᱚ ᱵᱟᱠᱚ ᱵᱤᱪᱟᱹᱨ ᱠᱷᱟᱹᱛᱤᱨ ᱛᱮ ᱛᱮᱦᱮᱧ ᱟᱵᱚᱣᱟᱜ ᱱᱚᱣᱟ ᱦᱟᱞᱚᱛ ᱦᱩᱭᱩᱜ ᱠᱟᱱᱟ᱾ ᱟᱫᱚ ᱟᱹᱰᱤ ᱜᱟᱱ ᱞᱮ ᱨᱤᱥᱟᱨᱪ ᱠᱮᱫᱟ ᱟᱨ ᱥᱚᱢᱚᱭ ᱵᱟᱹᱱᱩᱜᱼᱟ, ᱚᱱᱟ ᱛᱮ ᱥᱚᱨᱴᱠᱟᱴ ᱛᱮᱧ ᱞᱟᱹᱭᱮᱫ ᱠᱟᱱᱟ᱾ ᱟᱨ ᱥᱤᱠᱪᱷᱟ ᱨᱮᱦᱚᱸ, ᱥᱤᱠᱪᱷᱟ ᱨᱮ ᱱᱚᱣᱟ ᱜᱤᱧ ᱢᱮᱱᱟ ᱠᱤ 99% ᱡᱩᱣᱟᱹᱱ ᱟᱵᱚ ᱟᱴᱷᱣᱟ ᱢᱮᱴᱨᱤᱠ ᱦᱟᱹᱵᱤᱡ ᱠᱚ ᱯᱟᱲᱦᱟᱜ ᱠᱟᱱᱟ ᱟᱨ ᱠᱚ ᱵᱟᱹᱜᱤᱭᱮᱫᱟ᱾ ᱟᱨ ᱡᱩᱫᱤ ᱠᱚ ᱯᱟᱲᱦᱟᱜ ᱠᱟᱱᱟ ᱮᱢ ᱮ ᱦᱟᱹᱵᱤᱡ, ᱢᱮᱱᱠᱷᱟᱱ ᱥᱚᱢᱟᱡᱽ ᱞᱟᱹᱜᱤᱫ ᱫᱚ ᱵᱟᱠᱚ ᱯᱟᱲᱦᱟᱜ ᱠᱟᱱᱟ᱾ ᱟᱹᱰᱤ ᱢᱟᱨᱟᱝ ᱠᱟᱛᱷᱟ ᱠᱟᱱᱟ, ᱥᱚᱢᱟᱡᱽ ᱞᱟᱹᱜᱤᱫ ᱵᱟᱠᱚ ᱯᱟᱲᱦᱟᱜ ᱠᱟᱱᱟ᱾ ᱥᱤᱨᱯ ᱱᱩᱠᱩ ᱫᱚ ᱱᱚᱠᱨᱤ ᱢᱤᱞᱱᱟ ᱭᱟ ᱱᱟᱦᱤ ᱢᱤᱞᱮᱜᱟ, ᱟᱨ ᱢᱤᱞᱮᱜᱟ ᱛᱚ ᱠᱩᱪ ᱱᱟᱦᱤ ᱢᱤᱞᱱᱮ ᱣᱟᱞᱟ ᱦᱟᱭ, ᱠᱭᱩᱸᱠᱤ ᱡᱷᱟᱲᱠᱷᱚᱸᱰ ᱢᱮ ᱛᱚ ᱤᱥᱤ ᱛᱟᱨᱟᱦ ᱦᱟᱭ, ᱱᱟ ᱱᱤᱭᱳᱡᱚᱱ ᱱᱤᱛᱤ ᱞᱟᱜᱩ ᱦᱳᱱᱮ ᱣᱟᱞᱟ ᱦᱟᱭ, ᱱᱟ ᱟᱥᱛᱷᱟᱭᱤ ᱱᱤᱛᱤ ᱭᱟ ᱰᱚᱢᱤᱥᱟᱭᱤᱞ᱾ ᱟᱫᱚ ᱢᱟᱱᱮ ᱡᱚᱛᱚ ᱨᱚᱠᱚᱢ ᱛᱮ ᱟᱵᱚ ᱠᱚ ᱮᱲᱮᱭᱮᱫ ᱵᱚᱱᱟ, ᱥᱚᱢᱟᱡᱽ ᱦᱚᱸ ᱫᱳᱥᱤ ᱢᱮᱱᱟᱭᱟ, ᱥᱚᱨᱠᱟᱨ ᱫᱳᱥᱤ ᱢᱮᱱᱟᱭᱟ᱾ ᱫᱚᱥᱟᱨ ᱢᱮᱱᱟᱜ ᱦᱟᱺᱰᱤ ᱯᱟᱹᱣᱨᱟᱹ ᱫᱚ ᱪᱮᱫ ᱤᱧ ᱢᱮᱱᱟ, ᱡᱚᱛᱚ ᱦᱚᱲ ᱵᱚᱱ ᱵᱟᱰᱟᱭ ᱜᱮᱭᱟ, ᱯᱩᱨᱟᱹ ᱟᱹᱫᱤᱵᱟᱹᱥᱤ ᱟᱵᱚ ᱥᱚᱢᱟᱡᱽ ᱱᱚᱣᱟ ᱨᱮ ᱰᱩᱵᱩᱡ ᱟᱠᱟᱱᱟ᱾ ᱛᱚᱵ ᱛᱚᱠ ᱱᱚᱣᱟ ᱱᱟᱥᱟ ᱢᱩᱠᱛ ᱥᱚᱢᱟᱡᱽ ᱵᱟᱵᱚᱱ ᱵᱮᱱᱟᱣᱟ, ᱥᱤᱠᱪᱷᱤᱛ ᱥᱚᱢᱟᱡᱽ ᱵᱟᱵᱚᱱ ᱵᱮᱱᱟᱣᱟ, ᱨᱟᱡᱽᱱᱤᱛᱤ ᱥᱮ ᱡᱚᱲᱟᱣᱟ ᱥᱚᱢᱟᱡᱽ ᱵᱟᱵᱚᱱ ᱫᱚᱦᱚᱭᱟ, ᱛᱚᱵ ᱟᱹᱫᱤᱵᱟᱹᱥᱤ ᱥᱚᱢᱟᱡᱽ ᱵᱟᱧᱪᱟᱣ ᱫᱚ ᱢᱩᱥᱠᱤᱞ ᱜᱮᱭᱟ᱾ ᱟᱫᱚ ᱱᱚᱣᱟ ᱡᱟᱦᱟᱸ ᱛᱤᱱᱟᱹᱜ ᱟᱞᱮ ᱱᱚᱴᱤ ᱡᱩᱣᱟᱹᱱ ᱞᱮ ᱨᱤᱥᱟᱨᱪ ᱠᱟᱫᱟ, ᱟᱫᱚ ᱱᱚᱣᱟ ᱢᱩᱨᱢᱩ ᱥᱟᱦᱮᱵ ᱞᱮ ᱮᱢᱟᱭᱟ, ᱤᱱᱟᱹ ᱠᱟᱛᱮ ᱜᱮ ᱵᱟᱥ ᱟᱞᱮ ᱜᱟᱱᱚᱜᱼᱟ᱾ ᱱᱤᱭᱟᱹ ᱫᱚ ᱠᱷᱟᱹᱞᱤ ᱥᱚᱨᱠᱟᱨᱟᱜ ᱫᱳᱥ ᱠᱟᱱᱟ ᱥᱮ ᱤᱭᱟᱹᱣᱟᱜ ᱫᱳᱥ ᱠᱟᱱᱟ? ᱪᱮᱫ ᱯᱟᱥᱮᱱ? ᱱᱤᱭᱟᱹ ᱠᱚ ᱥᱚᱢᱚᱥᱥᱟᱢ ᱞᱟᱹᱭ ᱠᱮᱫᱟ, ᱦᱮᱸ, ᱱᱤᱭᱟᱹ ᱫᱚ ᱦᱮᱸ, ᱦᱮᱸ᱾ ᱢᱟᱱᱮ ᱱᱩᱠᱩ ᱦᱚᱲᱟᱜ ᱠᱟᱱᱟ ᱥᱮ ᱥᱚᱨᱠᱟᱨᱟᱜ ᱦᱚᱸ ᱫᱳᱥ ᱢᱮᱱᱟᱜᱼᱟ? ᱧᱮᱞ ᱢᱮ, ᱥᱚᱢᱟᱡᱽ ᱨᱮᱱ ᱦᱚᱲ ᱡᱩᱫᱤ ᱟᱭᱟᱜ ᱦᱤᱛ ᱞᱟᱹᱜᱤᱫ ᱵᱟᱭ ᱵᱤᱪᱟᱹᱨ ᱫᱟᱲᱮᱭᱟᱜᱼᱟ, ᱥᱚᱨᱠᱟᱨ ᱫᱚ ᱱᱤᱛᱚᱜ ᱞᱳᱠᱛᱚᱱᱛᱨᱚ ᱫᱤᱥᱚᱢ ᱨᱮᱫᱚ ᱩᱱᱤ ᱫᱚ ᱥᱤᱨᱯ ᱵᱷᱳᱴ ᱥᱮ ᱢᱚᱛᱞᱚᱵ ᱢᱮᱱᱟᱜ ᱛᱟᱭᱟ᱾ ᱤᱧ ᱢᱤᱫᱴᱮᱡ ᱠᱟᱛᱷᱟᱧ ᱞᱟᱹᱭᱟᱢ ᱠᱟᱱᱟ, ᱡᱤᱥ ᱥᱚᱢᱟᱡᱽ ᱠᱟ ᱱᱮᱛᱟ ᱱᱟᱦᱤ ᱦᱮ, ᱩᱥ ᱥᱚᱢᱟᱡᱽ ᱠᱤ ᱟᱣᱟᱡᱽ ᱠᱚ ᱱᱟᱦᱤ ᱥᱩᱱᱟ ᱡᱟᱭᱮᱜᱟ᱾ ᱟᱢᱨᱮᱱ MP MLA ᱜᱮ ᱵᱟᱹᱱᱩᱜ ᱠᱚᱛᱟᱢᱟ, ᱛᱚ ᱥᱚᱨᱠᱟᱨ ᱢᱟ MP MLA ᱠᱟᱱ ᱜᱮᱭᱟ ᱠᱚ, ᱛᱚ ᱟᱢᱟᱜ ᱚᱱᱟ ᱦᱟᱸᱰᱮ ᱢᱟᱨᱟᱝ ᱫᱚᱨᱵᱟᱨ ᱨᱮ ᱡᱟᱦᱟᱸ ᱞᱳᱠᱥᱚᱵᱷᱟ ᱥᱚᱝᱥᱚᱫ ᱨᱮ ᱟᱢᱟᱜ ᱠᱟᱛᱷᱟ ᱚᱠᱚᱭ ᱨᱚᱲᱟ? ᱱᱚᱣᱟ ᱟᱹᱰᱤ ᱢᱟᱨᱟᱝ ᱢᱩᱫᱽᱫᱟ ᱠᱟᱱᱟ᱾ ᱟᱫᱚ ᱟᱵᱚᱨᱮᱱ ᱥᱚᱢᱟᱡᱽ ᱨᱮᱦᱚᱸ ᱱᱚᱣᱟ, ᱢᱟᱱᱮ, ᱥᱚᱢᱟᱡᱽ ᱨᱮᱱᱟᱜ ᱡᱟᱱᱠᱟᱨ ᱵᱟᱹᱱᱩᱜᱼᱟ, ᱪᱮᱫᱟᱜ ᱥᱮ ᱥᱚᱢᱟᱡᱽ ᱦᱚᱸ ᱵᱟᱨ ᱵᱷᱟᱜᱽ ᱨᱮ ᱦᱟᱹᱴᱤᱧ ᱞᱮᱠᱟ ᱢᱤᱫᱴᱮᱱ ᱠᱟᱱᱟ᱾ ᱟᱵᱚ ᱫᱚ ᱥᱮᱫᱟᱭ ᱠᱷᱚᱱ ᱱᱚᱝᱠᱟ ᱜᱮ, ᱥᱮᱫᱟᱭ ᱠᱷᱚᱱ ᱱᱚᱝᱠᱟᱱ ᱜᱮ, ᱢᱚᱛᱞᱚᱵ ᱟᱢ ᱫᱚ ᱜᱩᱡᱩᱜ ᱢᱮ, ᱱᱤᱛᱚᱜ ᱫᱚ ᱱᱚᱣᱟ 21 ᱥᱚᱛᱟᱵᱫᱤ ᱫᱚ ᱜᱩᱡᱩᱜ ᱢᱮ᱾ ᱢᱟᱱᱮ ᱡᱩᱜᱽ ᱵᱚᱫᱚᱞᱚᱜ ᱠᱟᱱ ᱥᱟᱶᱛᱮ ᱟᱹᱫᱤᱵᱟᱹᱥᱤ ᱡᱩᱣᱟᱹᱱ ᱵᱚᱫᱚᱞᱚᱜ ᱫᱚᱨᱠᱟᱨ, ᱟᱭᱟᱜ ᱥᱳᱪ ᱵᱚᱫᱚᱞ ᱫᱚᱨᱠᱟᱨ, ᱟᱭᱟᱜ ᱦᱩᱫᱤᱥ ᱵᱟᱲᱦᱟᱣ ᱫᱚᱨᱠᱟᱨ᱾ ᱚᱠᱟ ᱞᱮᱠᱟᱛᱮ ᱦᱚᱠ ᱟᱹᱭᱫᱟᱹᱨᱤ ᱱᱚᱣᱟ ᱵᱷᱟᱨᱚᱛ ᱫᱤᱥᱚᱢ ᱨᱮᱢ ᱧᱟᱢᱟ, ᱚᱱᱟ ᱞᱟᱹᱜᱤᱫ ᱦᱩᱫᱤᱥ ᱫᱚᱨᱠᱟᱨ, ᱞᱟᱹᱲᱦᱟᱹᱭ ᱫᱚᱨᱠᱟᱨ᱾ ᱟᱨ ᱥᱚᱨᱠᱟᱨ ᱦᱚᱸᱭ ᱫᱳᱥᱚᱜᱼᱟ, ᱟᱨ ᱵᱮᱥᱤᱠᱟᱞᱤ ᱟᱵᱚ ᱟᱹᱫᱤᱵᱟᱹᱥᱤ ᱵᱚᱱ ᱫᱳᱥᱚᱜ, ᱪᱮᱫᱟᱜ ᱥᱮ ᱱᱤᱛ ᱦᱚᱸᱵᱚᱱ ᱨᱚᱨᱚᱲ ᱠᱟᱱᱟ, ᱢᱮᱱᱠᱷᱟᱱ ᱱᱚᱣᱟ ᱤᱱᱟᱹᱜ ᱜᱮᱵᱚᱱ ᱡᱟᱨᱣᱟ ᱠᱟᱱᱟ ᱱᱚᱰᱮ᱾ ᱯᱟᱸᱪ ᱨᱟᱡᱽ ᱠᱷᱚᱱ ᱱᱚᱰᱮ ᱯᱟᱸᱪ ᱵᱟᱦᱨᱮ ᱠᱷᱚᱱ ᱦᱚᱲ ᱠᱚ ᱦᱮᱡ ᱠᱟᱱᱟ, ᱢᱮᱱᱠᱷᱟᱱ ᱡᱷᱟᱲᱠᱷᱚᱸᱰ ᱨᱮᱢᱟ ᱟᱹᱫᱤᱵᱟᱹᱥᱤ ᱜᱟᱲ ᱠᱟᱱ, ᱱᱚᱣᱟ ᱦᱚᱸ ᱨᱟᱸᱪᱤ ᱠᱚ ᱦᱤᱞᱟᱹᱣ ᱠᱮᱫ, ᱛᱩᱞ ᱠᱮᱫ ᱠᱚ, ᱫᱚᱦᱚ ᱠᱮᱫ ᱠᱚ, ᱢᱮᱱᱠᱷᱟᱱ ᱯᱟᱸᱪ ᱨᱟᱡᱽ ᱠᱷᱚᱱ ᱦᱚᱲ ᱠᱚ ᱦᱮᱡ ᱠᱟᱱᱟ, ᱱᱚᱣᱟ ᱤᱱᱟᱹᱜ ᱛᱮᱵᱚᱱ ᱦᱮᱡ ᱠᱟᱱᱟ᱾ ᱥᱟᱨᱦᱟᱣ ᱞᱟᱹᱠᱛᱤ ᱠᱟᱱᱟ, ᱛᱟᱵᱤ ᱵᱚᱱ ᱦᱮᱡ ᱠᱟᱱᱟ, ᱟᱵᱚ ᱵᱚᱱ ᱵᱟᱰᱟᱭᱟ ᱠᱤ ᱥᱚᱢᱟᱡᱽ ᱪᱮᱫ ᱠᱟᱱᱟ ᱢᱮᱱᱛᱮ, ᱥᱚᱢᱟᱡᱽ ᱵᱟᱧᱪᱟᱣ ᱫᱚᱨᱠᱟᱨ᱾ ᱟᱫᱚ ᱚᱱᱟ ᱛᱮᱵᱚᱱ ᱦᱮᱡ ᱠᱟᱱᱟ᱾ ᱥᱚᱨᱠᱟᱨ ᱦᱚᱸ ᱫᱳᱥᱚᱜᱼᱟ ᱟᱨ ᱡᱟᱱᱛᱟ ᱦᱚᱸᱠᱚ ᱫᱳᱥᱚᱜᱼᱟ, ᱟᱵᱚ ᱟᱹᱫᱤᱵᱟᱹᱥᱤ ᱵᱚᱱ ᱫᱳᱥᱚᱜᱼᱟ᱾ ᱟᱨ ᱫᱟᱨᱮ ᱨᱮᱭᱟᱜ ᱡᱮᱢᱚᱱ ᱨᱮᱦᱮᱫ ᱛᱟᱦᱮᱱᱟ ᱥᱮ ᱵᱟᱝ? ᱦᱮᱸ? ᱫᱟᱨᱮ ᱨᱮᱭᱟᱜ ᱡᱮᱢᱚᱱ ᱨᱮᱦᱮᱫ ᱛᱟᱦᱮᱱᱟ, ᱨᱮᱦᱮᱫ ᱠᱮᱴᱮᱡ ᱞᱮᱱᱠᱷᱟᱱ ᱜᱮ ᱠᱤᱱᱛᱩ ᱫᱟᱨᱮ ᱫᱚ ᱡᱚᱜᱼᱟ᱾ ᱟᱫᱚ ᱱᱚᱣᱟ ᱫᱚ, ᱦᱮᱸ, ᱟᱢᱟᱜ ᱠᱚᱥᱪᱮᱱ ᱫᱚ ᱱᱚᱣᱟ ᱠᱟᱱᱟ᱾ ᱫᱟᱨᱮ ᱫᱚ ᱨᱮᱦᱮᱫ ᱫᱚ ᱚᱠᱚᱭ ᱠᱟᱱᱟ? ᱥᱚᱨᱠᱟᱨ᱾ ᱟᱨ ᱥᱚᱨᱠᱟᱨᱮ ᱢᱚᱡᱽ ᱞᱮᱱᱠᱷᱟᱱ ᱜᱮ ᱩᱱᱠᱩ ᱦᱚᱸ ᱚᱴᱳᱢᱮᱴᱤᱠ ᱠᱚ ᱢᱚᱡᱚᱜᱼᱟ᱾ ᱢᱚᱡᱽ ᱥᱠᱩᱞ, ᱢᱚᱡᱽ ᱥᱩᱡᱳᱜᱽ ᱧᱟᱢ ᱞᱮᱠᱷᱟᱱ᱾ ᱟᱢᱟᱜ ᱮᱱᱥᱟᱨ ᱛᱷᱚᱲᱟ ᱱᱟᱥᱮ ᱮᱢᱚᱜ ᱠᱟᱱᱟ᱾ ᱟᱢ ᱥᱚᱨᱠᱟᱨᱮᱢ ᱢᱮᱛᱟᱭ ᱠᱟᱱᱟ ᱢᱚᱡᱽ, ᱟᱫᱚ ᱤᱧ ᱞᱟᱦᱟ ᱨᱮ ᱱᱚᱣᱟ ᱠᱚᱥᱪᱮᱱ ᱤᱧ ᱮᱱᱥᱟᱨ ᱤᱧ ᱮᱢᱟᱫ ᱢᱮᱭᱟ ᱠᱤ ᱥᱚᱨᱠᱟᱨᱮ ᱵᱟᱰᱟᱭᱟ ᱠᱤ ᱵᱷᱟᱨᱚᱛ ᱠᱮ ᱟᱹᱫᱤᱵᱟᱹᱥᱤᱭᱚᱸ ᱠᱚ ᱦᱟᱲᱭᱟ ᱫᱚᱨᱩ ᱪᱟᱠᱷᱱᱟ ᱫᱚ ᱟᱨ ᱵᱷᱳᱴ ᱞᱳ᱾ ᱥᱚᱨᱠᱟᱨ ᱫᱚ ᱱᱚᱣᱟ ᱨᱮᱱᱟᱜ ᱫᱚ ᱯᱚᱨᱤᱵᱚᱨᱛᱚᱱ ᱫᱚ ᱵᱟᱭ ᱞᱟᱹᱜᱩᱭᱟ᱾ ᱩᱱᱤ ᱥᱚᱨᱠᱟᱨᱮ ᱵᱟᱰᱟᱭᱟ ᱦᱟᱢᱠᱚ ᱵᱷᱳᱴ ᱞᱮᱱᱟ ᱦᱮ ᱟᱨ ᱜᱟᱫᱽᱫᱤ ᱭᱟ ᱥᱟᱥᱛᱟ ᱦᱟᱥᱤᱞ ᱠᱟᱨᱱᱟ ᱦᱮ᱾ ᱩᱱᱤ ᱫᱚ ᱛᱤᱥ ᱦᱚᱸ ᱵᱟᱭ ᱤᱭᱟᱹ᱾ ᱡᱟᱱᱛᱟ ᱡᱩᱫᱤ ᱥᱤᱠᱠᱷᱤᱛ ᱦᱮᱱᱟᱜᱼᱟ, ᱡᱟᱱᱛᱟᱭ ᱵᱩᱡᱷᱟᱹᱣ ᱠᱮᱫᱟ ᱥᱚᱨᱠᱟᱨ ᱠᱭᱟ ᱠᱟᱨ ᱨᱟᱦᱤ ᱦᱮ ᱟᱨ ᱦᱟᱢ ᱞᱳᱜᱚᱱ ᱠᱮ ᱞᱤᱭᱮ ᱠᱭᱟ ᱠᱟᱨᱮᱜᱟ, ᱛᱚ ᱠᱤᱥᱤ ᱵᱷᱤ, ᱪᱟᱦᱮ BJP ᱦᱳ, ᱠᱚᱝᱜᱨᱮᱥ ᱦᱳ, JMM ᱦᱳ, ᱦᱟᱢ ᱞᱳᱜ ᱩᱠᱷᱟᱲ ᱠᱮ ᱯᱷᱮᱸᱠ ᱥᱟᱠᱛᱮ ᱦᱮᱸ᱾ ᱟᱪᱪᱷᱟ, ᱵᱚᱞᱮ ᱯᱷᱩᱴᱵᱚᱞ ᱛᱮ ᱪᱮᱫ ᱵᱤᱠᱟᱥ ᱦᱩᱭᱩᱜ ᱠᱟᱱ ᱛᱟᱵᱚᱱᱟ? ᱟᱞᱮ ᱡᱟᱦᱟᱸ ᱞᱮ ᱨᱤᱥᱟᱨᱪ ᱠᱟᱫᱟ, 99% ᱟᱹᱫᱤᱵᱟᱹᱥᱤ ᱯᱷᱩᱴᱵᱚᱞ ᱛᱮ ᱵᱤᱠᱟᱥ ᱫᱚ ᱵᱟᱝ ᱦᱩᱭᱩᱜ ᱠᱟᱱᱟ᱾ ᱡᱟᱦᱟᱸᱭ ᱠᱚ ᱨᱟᱠᱟᱵᱚᱜ ᱠᱟᱱᱟ, ᱧᱮᱞ ᱢᱮ, ᱢᱤᱫᱴᱮᱱ ᱜᱟᱹᱰᱤ ᱢᱮᱱᱟᱜᱼᱟ, ᱯᱞᱮᱴᱯᱷᱚᱨᱢ ᱛᱟᱦᱮᱱᱟ, ᱟᱨ ᱜᱟᱹᱰᱤᱢ ᱫᱮᱡᱚᱜᱼᱟ, ᱯᱞᱮᱴᱯᱷᱚᱨᱢ ᱜᱮ ᱵᱟᱹᱱᱩᱜᱼᱟ, ᱚᱠᱟᱨᱮ ᱯᱷᱮᱰ ᱢᱮᱭᱟ? ᱟᱞᱮᱭᱟᱜ ᱥᱟᱱᱛᱟᱞ ᱯᱟᱨᱜᱟᱱᱟ ᱡᱟᱦᱟᱸ ᱞᱮ ᱨᱤᱥᱟᱨᱪ ᱠᱮᱫᱟ, ᱥᱤᱨᱤᱯ ᱡᱟᱦᱟᱸ ᱛᱤᱱᱟᱹᱜ ᱜᱮ ᱟᱹᱛᱩ ᱟᱹᱛᱩ ᱨᱮ ᱥᱚᱝᱜᱚᱴᱷᱚᱱ ᱠᱚ ᱵᱮᱱᱟᱣ ᱮᱫᱟ, ᱟᱨ ᱩᱱᱠᱩ ᱥᱤᱨᱤᱯ ᱥᱩᱠᱨᱤ ᱟᱨ ᱯᱳᱞᱴᱨᱤ ᱞᱟᱹᱜᱤᱫ ᱠᱚ ᱮᱱᱮᱡ ᱦᱚᱪᱚᱭᱮᱫ ᱠᱚᱣᱟ᱾ ᱟᱢ ᱩᱱᱠᱩ ᱥᱴᱮᱴ ᱞᱮᱵᱮᱞ ᱨᱮ ᱮᱱᱮᱡ ᱦᱚᱪᱚ ᱠᱚᱢ, ᱛᱚᱧ ᱢᱮᱱᱟ, ᱦᱮᱸ, ᱟᱢ ᱨᱮᱰ ᱮᱢ ᱠᱟᱹᱢᱤ, ᱨᱮᱰ ᱥᱚᱝᱜᱚᱴᱷᱚᱱ ᱪᱟᱞᱟᱣ ᱠᱟᱱᱟ, ᱭᱟ ᱨᱮᱰ ᱟᱯᱮ ᱯᱮ ᱠᱞᱟᱵᱽ ᱯᱮ ᱵᱮᱱᱟᱣ ᱠᱟᱫᱟ᱾ ᱥᱤᱨᱤᱯ ᱯᱳᱞᱴᱨᱤ, ᱚᱱᱟ ᱫᱚ ᱵᱤᱠᱟᱥ ᱫᱚ ᱵᱟᱝ ᱦᱩᱭᱩᱜ ᱠᱟᱱᱟ, ᱥᱤᱨᱤᱯ ᱥᱟᱨᱤᱨᱤᱠ ᱵᱤᱠᱟᱥ ᱦᱩᱭᱩᱜ ᱠᱟᱱᱟ᱾ ᱟᱨ ᱥᱟᱨᱤᱨᱤᱠ ᱵᱤᱠᱟᱥ ᱦᱩᱭ ᱠᱟᱛᱮ ᱦᱚᱸ ᱢᱮᱱᱠᱷᱟᱱ ᱯᱩᱨᱟᱹ ᱟᱹᱫᱤᱵᱟᱹᱥᱤ ᱥᱚᱢᱟᱡᱽ 99% ᱢᱟ ᱡᱩᱣᱟᱹᱱ ᱢᱟ ᱚᱸᱰᱮ ᱜᱮ ᱢᱮᱱᱟᱜ ᱠᱚᱣᱟ ᱛᱚ᱾ ᱛᱚ ᱚᱠᱟᱨᱮ ᱪᱮᱫ ᱠᱚ ᱪᱤᱠᱟᱹᱭᱟ? ᱤᱱᱟᱹ ᱢᱮᱱ ᱠᱟᱛᱮ ᱡᱚᱦᱟᱨ ᱥᱟᱨᱦᱟᱣ᱾ ᱴᱷᱤᱠ᱾